ᱠᱮᱴᱮᱡ ᱠᱚᱲᱟ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱭᱮᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱮᱴᱮᱡ ᱠᱚᱲᱟ᱾ ᱠᱮᱴᱮᱡ ᱠᱚᱲᱟ ᱡᱟᱦᱟᱸ ᱫᱚ ᱢᱤᱫᱴᱮᱱ ᱥᱟᱱᱛᱷᱟᱞᱤ ᱨᱮᱱ ᱟᱹᱰᱤ ᱡᱚᱵᱚᱨᱡᱚᱥᱛ ᱠᱚᱢᱮᱰᱤᱭᱟᱱ᱾ ᱱᱩᱭᱟᱜ ᱟᱭᱢᱟ ᱜᱟᱱ ᱦᱚᱲ ᱵᱷᱤᱰᱤᱭᱳ ᱯᱮ ᱧᱮᱞ ᱠᱟᱜ ᱜᱮᱭᱟ᱾ ᱟᱨ ᱱᱤᱛᱚᱜ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ ᱠᱤ ᱠᱮᱴᱮᱡ ᱠᱚᱲᱟ ᱱᱤᱛᱚᱜ ᱫᱚ ᱵᱟᱹᱱᱩᱭᱟ, ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱭᱮᱱᱟ᱾ ᱟᱹᱠᱷᱤᱨ ᱪᱮᱫ ᱠᱟᱱᱟ, ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱠᱮᱴᱮᱡ ᱠᱚᱲᱟ ᱚᱠᱟᱨᱮᱱ ᱠᱟᱱᱟ, ᱩᱱᱤᱭᱟᱜ ᱟᱥᱞᱤ ᱧᱩᱛᱩᱢ ᱪᱮᱫ ᱠᱟᱱᱟ, ᱩᱱᱤ ᱛᱤᱱᱟᱹᱜ ᱦᱟᱹᱨᱤᱡ ᱮ ᱯᱟᱲᱦᱟᱣ ᱠᱟᱱᱟ ᱟᱨ ᱛᱤᱱᱟᱹᱜ ᱩᱱᱤᱭᱟᱜ ᱤᱭᱩᱴᱤᱭᱩᱵᱽ ᱪᱮᱱᱮᱞ ᱢᱮᱱᱟᱜ ᱛᱟᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱜᱟᱛᱮ ᱠᱚ, ᱠᱮᱴᱮᱡ ᱠᱚᱲᱟᱣᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱ ᱛᱟᱭᱟ, ᱟᱥᱞᱤ ᱧᱩᱛᱩᱢ ᱫᱚ ᱦᱩᱭᱩᱜ ᱠᱟᱱ ᱛᱟᱭᱟ, ᱟᱨ ᱚᱱᱟ ᱫᱚ ᱦᱩᱭᱩᱜ ᱠᱟᱱ ᱛᱟᱭᱟ ᱞᱟᱞᱪᱟᱸᱫᱽ ᱥᱚᱨᱮᱱ᱾ ᱜᱟᱛᱮ ᱠᱚ, ᱱᱩᱭ ᱫᱚ ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱨᱮᱱᱟᱜ ᱪᱟᱠᱩᱞᱤᱭᱟ ᱨᱮ ᱛᱟᱦᱮᱱᱟᱭ ᱟᱨ ᱚᱸᱰᱮ ᱠᱷᱚᱱ ᱜᱮ ᱤᱭᱩᱴᱤᱭᱩᱵᱽ ᱞᱟᱹᱜᱤᱫ ᱛᱮ ᱢᱚᱡᱽ ᱢᱚᱡᱽ ᱠᱚᱢᱮᱰᱤ ᱵᱷᱤᱰᱤᱭᱳᱭ ᱵᱮᱱᱟᱣᱟ᱾ ᱜᱟᱛᱮ ᱠᱚ, ᱠᱮᱴᱮᱡ ᱠᱚᱲᱟ ᱫᱚ ᱥᱟᱱᱟᱢ ᱠᱷᱚᱱ ᱞᱟᱦᱟ ᱨᱮᱫᱚ ᱤᱱᱥᱴᱟᱜᱨᱟᱢ ᱨᱮ ᱯᱷᱮᱢᱟᱥ ᱟᱠᱟᱱᱟᱭ, ᱩᱥᱠᱮ ᱵᱟᱫᱽ ᱜᱮ ᱤᱭᱩᱴᱤᱭᱩᱵᱽ ᱨᱮᱫᱚ ᱦᱮᱡ ᱟᱠᱟᱱᱟ᱾ ᱪᱮᱫᱟᱜ ᱥᱮ ᱤᱭᱩᱴᱤᱭᱩᱵᱽ ᱨᱮᱦᱚᱸ ᱱᱤᱛᱚᱜ ᱢᱟᱨᱟᱝ ᱢᱟᱨᱟᱝ ᱵᱷᱤᱰᱤᱭᱳ ᱫᱚ ᱵᱟᱝ ᱧᱟᱢᱚᱜ ᱛᱟᱭᱟ᱾ ᱱᱮᱛᱟᱨᱮ ᱯᱷᱮᱢᱟᱥ ᱮᱱᱟ, ᱩᱥᱠᱮ ᱵᱟᱫᱽ ᱜᱮ ᱞᱟᱢᱵᱟ ᱞᱟᱢᱵᱟ ᱵᱷᱤᱰᱤᱭᱳ ᱵᱮᱱᱟᱣ ᱛᱟᱦᱮᱱᱟ᱾ ᱞᱟᱦᱟ ᱫᱚ ᱟᱹᱰᱤ ᱢᱚᱡᱽ ᱢᱚᱡᱽ ᱥᱚᱨᱴᱥ ᱵᱷᱤᱰᱤᱭᱳ ᱜᱮ ᱵᱮᱱᱟᱣ ᱛᱟᱦᱮᱱᱟᱭ, ᱡᱟᱦᱟᱸ ᱫᱚ ᱟᱵᱚ ᱥᱟᱱᱛᱷᱟᱞᱤ ᱚᱰᱤᱭᱮᱱᱥ ᱮ ᱮᱱᱴᱟᱨᱴᱮᱱᱢᱮᱱᱴ ᱵᱚᱱ ᱛᱟᱦᱮᱱᱟ᱾ ᱟᱹᱰᱤ ᱠᱚᱢ ᱥᱚᱢᱚᱭ ᱨᱮ ᱟᱹᱰᱤ ᱢᱚᱛᱞᱚᱵ ᱢᱚᱡᱽ ᱯᱟᱦᱪᱟᱱᱮ ᱵᱮᱱᱟᱣ ᱟᱠᱟᱫ ᱥᱳᱥᱟᱞ ᱢᱤᱰᱤᱭᱟ ᱫᱩᱱᱤᱭᱟᱹ ᱨᱮ᱾ ᱩᱱᱤᱭᱟᱜ ᱧᱩᱛᱩᱢ ᱫᱚ ᱡᱮᱭᱥᱮ ᱠᱤ ᱞᱟᱹᱭ ᱠᱮᱫᱟ ᱞᱟᱞᱪᱟᱸᱫᱽ ᱥᱚᱨᱮᱱ ᱠᱟᱱᱟ᱾ ᱜᱟᱛᱮ ᱠᱚ, ᱟᱹᱰᱤ ᱢᱚᱡᱽ ᱠᱟᱛᱷᱟ ᱦᱩᱭᱩᱜ ᱠᱟᱱᱟ ᱠᱤ ᱟᱵᱚ ᱥᱟᱱᱛᱷᱟᱞᱤ ᱨᱮᱱ ᱦᱚᱸ ᱱᱚᱝᱠᱟ ᱢᱚᱛᱞᱚᱵ ᱮᱠᱫᱚᱢ ᱡᱤᱨᱳ ᱞᱮᱵᱮᱞ ᱠᱷᱚᱱ ᱠᱚ ᱥᱴᱟᱨᱴ ᱮᱫᱟ ᱟᱨ ᱱᱤᱛᱚᱜ ᱚᱱᱠᱟᱱᱟᱜ ᱡᱟᱭᱜᱟ ᱨᱮ ᱢᱮᱱᱟᱜ ᱠᱚᱣᱟ ᱡᱟᱦᱟᱸ ᱠᱷᱚᱱ ᱤᱭᱩᱴᱤᱭᱩᱵᱽ ᱠᱷᱚᱱ ᱢᱚᱛᱞᱚᱵ 20 ᱠᱷᱚᱱ 25 ᱦᱟᱡᱟᱨ ᱞᱟᱞᱪᱟᱸᱫᱽ ᱥᱚᱨᱮᱱ ᱭᱟᱱᱤ ᱠᱮᱴᱮᱡ ᱠᱚᱲᱟ ᱫᱚ ᱢᱟᱱᱛᱷᱞᱤ ᱤᱱᱠᱟᱢ ᱢᱮᱱᱟᱜ ᱛᱟᱭᱟ᱾ ᱜᱟᱛᱮ ᱠᱚ, ᱱᱩᱭᱟᱜ ᱟᱜᱟᱨ ᱮᱡᱩᱠᱮᱥᱚᱱ ᱨᱮᱱᱟᱜ ᱵᱚᱱ ᱵᱟᱛ ᱠᱷᱟᱱ ᱫᱚ 2023 ᱥᱚᱢᱚᱭ ᱨᱮ ᱱᱩᱭ ᱫᱚ 12th ᱮ ᱯᱟᱥ ᱠᱟᱜ ᱛᱟᱦᱮᱱᱟ᱾ ᱞᱟᱦᱟ ᱥᱮᱫ ᱯᱟᱲᱦᱟᱜ ᱠᱟᱱᱟᱭ ᱥᱮ ᱵᱟᱭ ᱯᱟᱲᱦᱟᱜ ᱠᱟᱱᱟ, ᱚᱱᱟ ᱨᱮᱱᱟᱜ ᱡᱟᱱᱠᱟᱨᱤ ᱫᱚ ᱱᱤᱛ ᱦᱟᱹᱵᱤᱡ ᱛᱮ ᱵᱟᱹᱱᱩᱜᱼᱟ᱾ ᱦᱟᱞᱟᱸᱠᱤ ᱢᱤᱫᱴᱮᱡ ᱣᱮᱞ ᱮᱡᱩᱠᱮᱴᱮᱰ ᱠᱚᱢᱮᱰᱤᱭᱟᱱ ᱠᱟᱱ ᱜᱮᱭᱟ ᱟᱨ ᱟᱹᱰᱤ ᱢᱚᱡᱽ ᱛᱮ ᱱᱚᱣᱟᱭ ᱵᱩᱡᱷᱟᱹᱣ ᱛᱟᱦᱮᱱᱟ ᱠᱤ ᱥᱟᱱᱛᱟᱞᱤ ᱚᱰᱤᱭᱮᱱᱥ ᱞᱟᱹᱜᱤᱫ ᱚᱠᱟᱴᱟᱜ ᱠᱚᱢᱮᱰᱤ ᱟᱹᱜᱩᱭ ᱪᱟᱹᱦᱤ᱾ ᱛᱚ ᱱᱤᱛᱚᱜ ᱢᱤᱫᱴᱮᱡ ᱵᱷᱤᱰᱤᱭᱳ ᱡᱟᱦᱟᱸ ᱵᱷᱟᱭᱨᱟᱞᱚᱜ ᱠᱟᱱᱟ ᱠᱤ ᱠᱮᱴᱮᱡ ᱠᱚᱲᱟᱭ ᱵᱚᱸᱜᱟ ᱛᱟᱞᱟᱭᱮᱱᱟ ᱥᱮ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ᱾ ᱜᱟᱛᱮ ᱠᱚ, ᱚᱱᱟ ᱫᱚ ᱩᱱᱤᱭᱟᱜ ᱢᱤᱫᱴᱮᱡ ᱥᱚᱨᱴᱥ ᱨᱤᱞ ᱠᱟᱱᱟ, ᱡᱟᱦᱟᱸ ᱨᱤᱞᱥ ᱨᱮ ᱩᱱᱤ, ᱚᱱᱟ ᱨᱤᱞᱥ ᱟᱜᱟᱨ ᱯᱩᱨᱟᱹ ᱯᱮ ᱧᱮᱞᱟ ᱛᱚ ᱚᱱᱟ ᱨᱤᱞᱥ ᱨᱮᱜᱮ ᱱᱚᱣᱟ ᱠᱞᱤᱭᱟᱨᱤᱯᱷᱟᱭᱚᱜ ᱠᱟᱱᱟ ᱠᱤ ᱩᱱᱤ ᱫᱚ ᱱᱤᱛᱚᱜ ᱪᱮᱫ ᱦᱚᱸ ᱵᱟᱭ ᱪᱤᱠᱟᱹᱣ ᱠᱟᱱᱟ᱾ ᱪᱮᱫᱟᱜ ᱥᱮ ᱚᱱᱟ ᱨᱤᱞᱥ ᱨᱮᱜᱮ ᱩᱱᱤ ᱫᱚ ᱵᱮᱨᱮᱫ ᱠᱟᱛᱮ ᱢᱮᱱ ᱮᱫᱟ ᱠᱤ ᱵᱟᱝ, ᱤᱧ ᱫᱚ ᱢᱤᱫᱴᱮᱡ ᱦᱚᱲᱮ ᱜᱚᱡ ᱟᱠᱟᱱᱟ ᱱᱚᱰᱮ ᱟᱨ ᱟᱯᱮ ᱫᱚ ᱱᱚᱰᱮ ᱯᱮ ᱨᱟᱜ ᱮᱫᱟ, ᱚᱱᱠᱟ ᱠᱩᱪᱷ ᱣᱟᱨᱰ ᱜᱮ ᱤᱭᱩᱡᱽ ᱠᱟᱜᱼᱟ᱾ ᱛᱚ ᱪᱟᱞᱟᱣ ᱠᱟᱛᱮ ᱚᱱᱟ ᱯᱷᱩᱞ ᱨᱤᱞ ᱯᱮ ᱧᱮᱞᱟ, ᱛᱟᱵᱜᱮ ᱱᱚᱣᱟ ᱡᱟᱦᱟᱸ ᱤᱭᱩᱴᱩᱵᱽ ᱨᱮ ᱢᱤᱫᱴᱮᱡ ᱰᱟᱣᱩᱴ ᱯᱷᱮᱞᱟᱜ ᱠᱟᱱᱟ ᱠᱤ ᱠᱮᱴᱮᱡ ᱠᱚᱲᱟ ᱵᱟᱹᱱᱩᱭᱟ, ᱵᱟᱹᱱᱩᱭᱟ, ᱛᱚ ᱚᱱᱟ ᱪᱤᱡᱽ ᱟᱯᱮ ᱯᱮ ᱵᱟᱲᱟᱭ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱚᱣᱟ ᱜᱮ ᱵᱟᱲᱟᱭ ᱨᱮᱱᱟᱜ ᱛᱟᱦᱮᱸ ᱞᱮᱱ ᱛᱟᱵᱚᱱᱟ, ᱥᱮ ᱱᱚᱣᱟ ᱵᱟᱨᱮ ᱛᱮᱜᱮ ᱞᱟᱹᱭ ᱨᱮᱱᱟᱜ ᱛᱟᱦᱮᱸ ᱞᱮᱱ ᱛᱟᱵᱚᱱᱟ ᱠᱤ ᱠᱮᱴᱮᱡ ᱠᱚᱲᱟ ᱟᱹᱠᱷᱤᱨ ᱚᱠᱟᱨᱮᱱ ᱠᱟᱱᱟ ᱟᱨ ᱢᱤᱫᱴᱮᱡ ᱡᱟᱦᱟᱸ ᱵᱷᱤᱰᱤᱭᱳ ᱵᱷᱟᱭᱨᱟᱞ ᱠᱟᱱ ᱛᱟᱭᱟ ᱚᱱᱟ ᱨᱮᱱᱟᱜ ᱥᱟᱪ ᱪᱮᱫ ᱠᱟᱱᱟ᱾ ᱠᱮᱴᱮᱡ ᱠᱚᱲᱟ ᱢᱟ ᱛᱚ ᱮᱥᱮ ᱥᱟᱱᱟᱢ ᱵᱷᱤᱰᱤᱭᱳ ᱜᱮ ᱵᱷᱟᱭᱨᱟᱞᱚᱜ ᱛᱟᱭᱟ, ᱞᱮᱠᱤᱱ ᱫᱚ ᱱᱚᱣᱟ ᱫᱚ ᱠᱩᱪ ᱟᱞᱟᱜᱽ ᱛᱟᱹᱨᱤᱠᱟ ᱛᱮ ᱱᱚᱣᱟ ᱵᱷᱤᱰᱤᱭᱳ ᱫᱚ ᱵᱷᱟᱭᱨᱟᱞ ᱞᱮᱱᱟ, ᱞᱮᱠᱤᱱ ᱱᱚᱣᱟ ᱨᱮᱱᱟᱜ ᱥᱟᱪᱟᱭ ᱦᱚᱸᱵᱚᱱ ᱵᱟᱲᱟᱭ ᱠᱮᱫᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱫᱷᱟᱢᱟᱠᱮᱫᱟᱨ ᱟᱨ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾